ᱵᱟᱝᱜᱟᱞ ᱨᱮ ᱚᱸᱰᱮ ᱥᱟᱹᱨᱤ ᱫᱷᱚᱨᱚᱢ, ᱩᱲᱤᱥᱥᱟ ᱨᱮ ᱥᱟᱨᱱᱟ ᱫᱷᱚᱨᱚᱢ, ᱡᱷᱟᱲᱠᱷᱚᱸᱰ ᱨᱮ ᱥᱟᱨᱱᱟ ᱫᱷᱚᱨᱚᱢ, ᱥᱟᱱᱛᱟᱞ ᱯᱚᱨᱜᱚᱱᱟ ᱨᱮ ᱵᱤᱫᱤᱱ ᱫᱷᱚᱨᱚᱢ᱾ ᱥᱚᱝᱵᱤᱫᱷᱟᱱ ᱚᱱᱩᱪᱷᱮᱫ 25 ᱚᱞ ᱟᱠᱟᱱᱟ ᱫᱷᱟᱨᱢᱤᱠ ᱥᱚᱛᱚᱱᱛᱨᱚᱛᱟ, ᱯᱷᱨᱤᱰᱚᱢ ᱚᱯᱷ ᱨᱤᱞᱤᱡᱚᱱ᱾ ᱢᱮᱱᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ 25 ᱫᱚᱯᱷᱟ ᱨᱮ ᱚᱞ ᱟᱠᱟᱱᱟ᱾ ᱚᱱᱟ ᱞᱮᱠᱟᱛᱮ ᱵᱷᱟᱨᱚᱛ ᱨᱮᱭᱟᱜ ᱥᱚᱝᱵᱤᱫᱷᱟᱱ ᱟᱸᱜᱚᱪ ᱟᱠᱟᱱᱟ 26 ᱡᱟᱱᱩᱣᱟᱨᱤ 1950᱾ 1950 ᱨᱮ ᱥᱚᱝᱵᱤᱫᱷᱟᱱ ᱵᱮᱱᱟᱣ ᱨᱮᱜᱮ ᱛᱩᱨᱩᱭ ᱜᱚᱴᱟᱝ ᱫᱷᱚᱨᱚᱢ ᱢᱟᱱᱚᱛ ᱠᱚ ᱧᱟᱢ ᱟᱠᱟᱫᱟ᱾ ᱦᱤᱱᱫᱩ ᱫᱷᱚᱨᱚᱢ, ᱫᱷᱚᱨᱚᱢ ᱠᱳᱰ ᱧᱟᱢ ᱟᱠᱟᱱᱟ 1950 ᱠᱷᱚᱱ ᱜᱮ᱾ ᱟᱨ ᱥᱤᱠᱷ ᱫᱷᱚᱨᱚᱢ, ᱯᱟᱧᱡᱟᱵᱤ ᱠᱚᱣᱟᱜ ᱫᱷᱚᱨᱚᱢ ᱠᱳᱰ ᱧᱟᱢ ᱟᱠᱟᱱᱟ᱾ ᱤᱥᱟᱹᱭ ᱫᱷᱚᱨᱚᱢ, ᱤᱥᱟᱹᱭ ᱠᱚᱣᱟᱜ, ᱠᱨᱤᱥᱪᱟᱱ ᱠᱚᱣᱟᱜ ᱫᱷᱚᱨᱚᱢ ᱠᱳᱰ ᱧᱟᱢ ᱟᱠᱟᱱᱟ᱾ ᱡᱚᱭᱱᱚ ᱫᱷᱚᱨᱚᱢ, ᱵᱩᱫᱽᱫᱷᱚ ᱫᱷᱚᱨᱚᱢ, ᱱᱚᱣᱟ ᱡᱚᱛᱚ ᱫᱷᱚᱨᱚᱢ ᱠᱳᱰ ᱛᱩᱨᱩᱭ ᱜᱚᱴᱟᱝ ᱧᱟᱢ ᱟᱠᱟᱱᱟ᱾ ᱱᱚᱣᱟ ᱛᱩᱨᱩᱭ ᱜᱚᱴᱟᱝ ᱫᱷᱚᱨᱚᱢ ᱨᱮ ᱟᱹᱫᱤᱵᱟᱹᱥᱤ ᱫᱚ ᱵᱟᱹᱱᱩᱜ ᱠᱚᱣᱟ᱾ ᱱᱩᱱᱟᱹᱜ ᱞᱟᱠᱷ ᱞᱟᱠᱷ ᱦᱚᱲ, ᱮᱠᱮᱱ ᱥᱟᱱᱛᱟᱲ ᱜᱮ ᱡᱩᱫᱤ ᱞᱮᱠᱷᱟ ᱵᱚᱱᱟᱭ ᱥᱮᱱᱥᱟᱥ ᱨᱮ, 1 ᱠᱚᱨᱳᱲ ᱠᱷᱚᱱ ᱰᱷᱮᱨ ᱥᱟᱱᱛᱟᱲ ᱢᱮᱱᱟᱜ ᱠᱚᱣᱟ, ᱟᱨᱚ ᱞᱟᱲᱠᱟ ᱢᱮᱱᱟᱜ ᱠᱚᱣᱟ, ᱢᱩᱰᱟᱹ ᱢᱮᱱᱟᱜ ᱠᱚᱣᱟ, ᱟᱨᱚ ᱩᱨᱟᱹᱣ ᱢᱮᱱᱟᱜ ᱠᱚᱣᱟ, ᱵᱤᱨ ᱦᱚᱲ, ᱠᱷᱟᱲᱤᱭᱟ, ᱰᱷᱚᱨᱟ, ᱢᱟᱱᱮ ᱠᱚᱰᱟ, ᱱᱩᱠᱩ ᱡᱚᱛᱚ ᱠᱷᱮᱨᱣᱟᱞ ᱵᱚᱝᱥᱚ, ᱱᱩᱠᱩ ᱢᱮᱥᱟ ᱠᱟᱛᱮ ᱜᱳᱸᱰ, ᱵᱷᱤᱞ, ᱱᱩᱠᱩ ᱡᱚᱛᱚ ᱢᱮᱥᱟ ᱠᱟᱛᱮ 20 ᱠᱚᱨᱳᱲ ᱟᱹᱫᱤᱵᱟᱹᱥᱤ ᱢᱮᱱᱟᱜ ᱵᱚᱱᱟ, ᱡᱟᱦᱟᱸ ᱫᱷᱚᱨᱚᱢ ᱠᱳᱰ ᱵᱚ ᱠᱚᱭᱚᱜ ᱠᱟᱱᱟ, ᱢᱮᱱᱠᱷᱟᱱ ᱫᱷᱚᱨᱚᱢ ᱠᱳᱰ ᱫᱚ ᱱᱤᱛ ᱦᱚᱸ ᱵᱟᱵᱚ ᱧᱟᱢ ᱟᱠᱟᱫᱟ᱾ ᱱᱩᱱᱟᱹᱜ ᱠᱚ ᱡᱟᱣᱨᱟ ᱠᱚᱣᱟ ᱡᱩᱫᱤ ᱵᱟᱝᱜᱟᱞᱤ, ᱛᱟᱦᱞᱮ ᱫᱤᱥᱚᱢ ᱜᱮᱠᱚ ᱟᱞᱟᱜᱽ ᱠᱮᱭᱟ᱾ ᱱᱩᱱᱟᱹᱜ ᱠᱚ ᱡᱟᱣᱨᱟ ᱠᱚᱣᱟ ᱡᱩᱫᱤ ᱯᱟᱧᱡᱟᱵᱤ, ᱛᱟᱦᱞᱮ ᱩᱱᱠᱩ ᱢᱤᱫᱴᱟᱝ ᱫᱤᱥᱚᱢ ᱜᱮᱠᱚ ᱧᱟᱢ ᱠᱮᱭᱟ᱾ ᱟᱨ ᱱᱩᱱᱟᱹᱜ ᱡᱩᱫᱤ ᱠᱚ ᱡᱟᱣᱨᱟ ᱠᱚᱣᱟ ᱮᱴᱟᱜ ᱡᱟᱹᱛᱤ ᱫᱷᱚᱨᱚᱢ, ᱛᱟᱦᱞᱮ ᱫᱤᱥᱚᱢ ᱨᱮ ᱦᱩᱞᱪᱩᱞ ᱜᱚᱫ ᱠᱚᱜᱼᱟ᱾ ᱢᱮᱱᱠᱷᱟᱱ ᱛᱮᱦᱮᱧ ᱱᱩᱱᱟᱹᱜ ᱦᱚᱲ ᱵᱚ ᱡᱟᱣᱨᱟ ᱟᱠᱟᱱᱟ ᱵᱚ ᱱᱚᱰᱮ, ᱢᱮᱱᱠᱷᱟᱱ ᱱᱚᱣᱟ ᱵᱚ ᱠᱚᱠᱚᱭ ᱠᱟᱱᱟ ᱡᱮ ᱟᱞᱮ ᱫᱚᱞᱮ ᱚᱠᱚᱭ ᱠᱟᱱᱟ? ᱟᱞᱮ ᱫᱚᱞᱮ ᱚᱠᱚᱭ ᱠᱟᱱᱟ? ᱵᱷᱟᱨᱚᱛ ᱨᱮᱭᱟᱜ ᱥᱩᱯᱨᱤᱢ ᱠᱳᱨᱴ ᱮ ᱞᱟᱹᱭ ᱟᱠᱟᱫᱟ ᱡᱮ ᱡᱟᱦᱟᱸᱭ ᱜᱮᱠᱚ ᱟᱹᱫᱤᱢ ᱠᱟᱱᱟ, ᱡᱟᱦᱟᱸᱭ ᱜᱮᱠᱚ ᱟᱹᱫᱤᱵᱟᱹᱥᱤ ᱠᱟᱱᱟ, ᱩᱱᱠᱩ ᱫᱚ 2010 ᱨᱮ ᱢᱟᱱᱚᱱᱤᱭᱚ ᱥᱩᱯᱨᱤᱢ ᱠᱳᱨᱴ ᱮ ᱞᱟᱹᱭ ᱟᱠᱟᱫᱟ ᱡᱮ ᱱᱩᱠᱩ ᱜᱮ ᱥᱚᱱ ᱚᱯᱷ the soil, ᱱᱩᱠᱩ ᱜᱮ ᱵᱷᱩᱢᱤᱯᱩᱛᱨᱚ, ᱱᱩᱠᱩ ᱜᱮ ᱟᱠᱚᱨᱮᱱ ᱵᱩᱱᱤᱭᱟᱹᱫ, ᱱᱩᱠᱩ ᱜᱮ ᱠᱷᱩᱸᱴ-ᱠᱷᱟᱹᱴᱤ, ᱟᱨ ᱱᱩᱠᱩ ᱜᱮ ᱞᱟᱹᱲᱦᱟᱹᱭ ᱞᱮᱱᱟ ᱠᱚ ᱥᱤᱫᱩ ᱠᱟᱹᱱᱦᱩ ᱪᱟᱸᱫᱽ ᱵᱷᱳᱭᱨᱚᱵ, ᱟᱨ ᱱᱩᱠᱩ ᱜᱮ ᱠᱚ ᱞᱟᱹᱲᱦᱟᱹᱭ ᱞᱮᱱᱟ ᱯᱷᱩᱞᱳ ᱡᱷᱟᱱᱚ ᱛᱮᱠᱚ, ᱟᱨ ᱱᱩᱠᱩ ᱠᱚᱣᱟᱜ ᱵᱚᱝᱥᱚ ᱜᱮ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ, ᱟᱨ ᱱᱩᱠᱩ ᱜᱮ ᱵᱤᱨᱥᱟᱹ ᱢᱩᱱᱰᱟᱹ, ᱟᱨ ᱱᱩᱠᱩ ᱜᱮ ᱥᱤᱸᱫᱽᱨᱟᱹᱭ ᱵᱤᱸᱫᱽᱨᱟᱹᱭ, ᱱᱩᱠᱩ ᱜᱮ ᱠᱳᱞ ᱵᱤᱫᱽᱫᱨᱳᱦ, ᱱᱩᱠᱩ ᱜᱮ ᱢᱩᱱᱰᱟ ᱵᱤᱫᱽᱫᱨᱳᱦ, ᱱᱩᱠᱩ ᱜᱮ ᱥᱟᱱᱛᱟᱲ ᱵᱤᱫᱽᱫᱨᱳᱦ, ᱥᱟᱱᱛᱟᱲ ᱦᱩᱞ᱾ ᱟᱵᱚ ᱫᱚ ᱱᱚᱣᱟ ᱫᱷᱟᱹᱨᱛᱤ ᱨᱮᱱ ᱢᱟᱹᱞᱤᱠ ᱠᱟᱱᱟ ᱵᱚ᱾ ᱢᱮᱱᱠᱷᱟᱱ ᱢᱟᱹᱞᱤᱠ ᱨᱮᱭᱟᱜ ᱪᱮᱫ ᱚᱵᱚᱥᱛᱷᱟ ᱢᱮᱱᱟᱜᱼᱟ? ᱢᱟᱹᱞᱤᱠ ᱨᱮᱭᱟᱜ ᱚᱵᱚᱥᱛᱷᱟ ᱫᱚ ᱟᱹᱰᱤ ᱠᱟᱹᱦᱤᱞ ᱜᱮᱭᱟ ᱵᱚᱱ᱾ ᱟᱵᱚ ᱡᱟᱦᱟᱸ ᱥᱟᱱᱛᱟᱲ ᱛᱮᱵᱚ ᱨᱚᱲ ᱮᱫᱟ, ᱵᱷᱟᱨᱚᱛ ᱫᱤᱥᱚᱢ ᱨᱮ ᱛᱮᱦᱮᱧ ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱨᱮ ᱛᱮᱦᱮᱧ ᱡᱚᱛᱚ ᱦᱚᱲᱟᱜ ᱵᱷᱟᱥᱟ, 22ᱴᱤ ᱵᱷᱟᱥᱟ ᱢᱟᱱᱚᱛ ᱟᱠᱟᱱᱟ᱾ ᱡᱟᱦᱟᱸ ᱱᱳᱴ ᱚᱰᱚᱠ ᱯᱮ ᱱᱳᱴ, ᱚᱱᱟ ᱱᱳᱴ ᱨᱮ, ᱚᱱᱟᱨᱮ 15ᱴᱤ ᱵᱷᱟᱥᱟ ᱚᱞ ᱟᱠᱟᱱᱟ, ᱤᱱᱰᱤᱭᱟᱱ ᱠᱟᱨᱮᱱᱥᱤ᱾ ᱛᱮᱦᱮᱧ ᱠᱩᱠᱞᱤ ᱫᱚ ᱱᱚᱣᱟ ᱠᱟᱱᱟ, ᱵᱷᱟᱨᱚᱛ ᱨᱮᱭᱟᱜ ᱥᱚᱝᱵᱤᱫᱷᱟᱱ 8 ᱥᱤᱰᱩᱞ ᱨᱮ 22 ᱰᱤᱥᱮᱢᱵᱚᱨ 2003 ᱨᱮ ᱥᱟᱱᱛᱟᱲᱤ ᱵᱷᱟᱥᱟ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ ᱢᱟᱜᱚᱪ ᱟᱠᱟᱭ, ᱢᱟᱱᱚᱛ ᱧᱟᱢ ᱟᱠᱟᱱᱟ᱾ ᱛᱮᱦᱮᱧ 20 ᱵᱚᱪᱷᱚᱨ ᱦᱩᱭᱩᱜ ᱠᱟᱱᱟ, ᱛᱮᱦᱮᱧ ᱵᱟᱝᱜᱟᱞ ᱪᱷᱟᱲᱟ ᱠᱟᱛᱮ ᱫᱚ ᱛᱮᱦᱮᱧ ᱟᱥᱟᱢ ᱨᱮᱦᱚᱸ ᱞᱟᱹᱜᱩ ᱵᱟᱹᱱᱩᱜᱼᱟ, ᱛᱮᱦᱮᱧ ᱡᱷᱟᱲᱠᱷᱚᱸᱰ ᱨᱮ ᱞᱟᱹᱜᱩ ᱵᱟᱹᱱᱩᱜᱼᱟ, ᱛᱮᱦᱮᱧ ᱩᱲᱤᱥᱥᱟ ᱨᱮ ᱞᱟᱹᱜᱩ ᱵᱟᱹᱱᱩᱜᱼᱟ, ᱵᱷᱟᱨᱚᱛ ᱨᱮ ᱵᱟᱹᱱᱩᱜᱼᱟ᱾ ᱡᱟᱦᱟᱸ ᱵᱷᱟᱥᱟ ᱥᱚᱝᱵᱤᱫᱷᱟᱱ ᱨᱮ 8 ᱥᱤᱰᱩᱞ ᱟᱠᱟᱱᱟ, ᱚᱱᱟ ᱫᱚ ᱤᱱᱰᱤᱭᱟᱱ ᱱᱳᱴ ᱨᱮ, ᱴᱟᱠᱟ ᱨᱮ, ᱯᱩᱭᱥᱟᱹ ᱨᱮ ᱩᱱᱠᱩᱣᱟᱜ ᱛᱮᱫᱚ ᱚᱞ ᱟᱠᱟᱱᱟ᱾ ᱡᱟᱦᱟᱸ 8 ᱥᱤᱰᱩᱞ ᱨᱮ ᱢᱟᱱᱚᱛ ᱟᱠᱟᱱᱟ, ᱨᱮᱰᱤᱭᱳ ᱥᱴᱮᱥᱚᱱ ᱨᱮ, ᱩᱱᱠᱩ ᱫᱚ ᱨᱮᱰᱤᱭᱳ ᱥᱴᱮᱥᱚᱱ ᱨᱮ ᱵᱟᱝᱞᱟ, ᱦᱤᱱᱫᱤ, ᱩᱨᱫᱩ ᱛᱮ ᱩᱪᱪᱟᱨᱚᱜ ᱠᱟᱱᱟ᱾ ᱩᱱᱠᱩᱣᱟᱜ ᱫᱚ ᱨᱮᱰᱤᱭᱳ ᱥᱴᱮᱥᱚᱱ ᱨᱮ ᱩᱪᱪᱟᱨᱚᱜ ᱠᱟᱱᱟ, ᱩᱱᱠᱩ ᱫᱚ ᱨᱮᱞᱣᱮ ᱥᱴᱮᱥᱚᱱ ᱨᱮ ᱩᱪᱪᱟᱨᱚᱜ ᱠᱟᱱᱟ᱾ ᱫᱩᱨᱫᱚᱨᱥᱚᱱ ᱢᱮᱱᱟᱜᱼᱟ, ᱵᱟᱝᱞᱟ ᱛᱮ ᱫᱩᱨᱫᱚᱨᱥᱚᱱ, ᱯᱟᱧᱡᱟᱵᱤ ᱛᱮ ᱫᱩᱨᱫᱚᱨᱥᱚᱱ, ᱩᱲᱤᱭᱟ ᱛᱮ ᱫᱩᱨᱫᱚᱨᱥᱚᱱ, ᱡᱚᱛᱚ ᱵᱷᱟᱥᱟ ᱛᱮ᱾ ᱢᱮᱱᱠᱷᱟᱱ ᱥᱟᱱᱛᱟᱲᱤ ᱵᱷᱟᱥᱟ ᱛᱮᱫᱚ ᱫᱩᱨᱫᱚᱨᱥᱚᱱ ᱢᱟᱱᱚᱛ ᱪᱮᱫᱟᱜ ᱵᱟᱹᱱᱩᱜᱼᱟ? ᱨᱮᱰᱤᱭᱳ ᱥᱴᱮᱥᱚᱱ ᱨᱮ ᱩᱪᱷᱟᱹᱱ ᱵᱟᱹᱱᱩᱜᱼᱟ, ᱨᱮᱞᱣᱮ ᱥᱴᱮᱥᱚᱱ ᱨᱮ ᱩᱪᱷᱟᱹᱱ ᱵᱟᱹᱱᱩᱜᱼᱟ, ᱴᱟᱠᱟ ᱨᱮ ᱚᱞ ᱵᱟᱹᱱᱩᱜᱼᱟ᱾ ᱚᱠᱚᱭ ᱮᱲᱮᱭᱮᱫ ᱵᱚᱱᱟᱭ? ᱪᱮᱫᱟᱜ, ᱪᱮᱫ ᱵᱚ ᱵᱩᱡᱷᱟᱹᱣ ᱮᱫᱟ? ᱱᱚᱰᱮ ᱠᱷᱚᱱ ᱟᱣᱟᱡᱽ ᱦᱤᱡᱩᱜ ᱢᱟ, ᱱᱚᱰᱮ ᱞᱩᱜᱩ ᱵᱟᱵᱟ ᱟᱵᱚ ᱫᱤᱞ ᱫᱟᱲᱮ ᱮᱢᱟ ᱵᱚᱱ ᱢᱟᱭ᱾ ᱱᱚᱰᱮ ᱨᱮᱭᱟᱜ ᱟᱣᱟᱡᱽ, ᱱᱚᱰᱮ ᱵᱚᱱ ᱠᱟᱞᱠᱟᱞᱟᱜ ᱢᱟ, ᱱᱚᱰᱮ ᱨᱮᱭᱟᱜ ᱠᱟᱞᱠᱟᱞᱟᱣ ᱛᱮ ᱫᱤᱞᱞᱤ ᱨᱮᱵᱚ ᱫᱩᱞ ᱫᱩᱞᱟᱹᱣ ᱢᱟ᱾ ᱚᱱᱟᱛᱤᱧ ᱢᱮᱱ ᱟᱠᱟᱫᱟ, ᱚᱠᱟ ᱦᱤᱞᱳᱜ ᱠᱷᱮᱨᱣᱟᱞ ᱵᱚᱝᱥᱚ ᱠᱳᱞᱠᱟᱛᱟ ᱨᱮᱠᱚ ᱠᱟᱞᱠᱟᱞᱟᱜᱼᱟ, ᱦᱤᱞᱳᱜ ᱠᱷᱮᱨᱣᱟᱞ ᱵᱚᱝᱥᱚ ᱟᱹᱫᱤᱵᱟᱹᱥᱤ ᱫᱤᱞᱞᱤ ᱨᱮᱠᱚ ᱫᱩᱞ ᱫᱩᱞᱚᱜᱼᱟ, ᱮᱱ ᱦᱤᱞᱳᱜ ᱫᱚ ᱵᱷᱟᱨᱚᱛ ᱥᱚᱨᱠᱟᱨᱟᱜ ᱨᱟᱥᱴᱨᱚᱯᱚᱛᱤ ᱨᱮᱭᱟᱜ ᱪᱤᱭᱟᱹᱨ ᱦᱤᱞᱟᱹᱜᱼᱟ ᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤᱭᱟᱜ ᱫᱩᱲᱩᱵᱟᱜ ᱡᱟᱭᱜᱟ ᱜᱟᱲᱚ ᱢᱟᱹᱪᱤ ᱛᱷᱟᱨ ᱛᱷᱟᱨᱟᱜᱼᱟ, ᱦᱤᱞᱟᱹᱜᱼᱟ᱾ ᱮᱱ ᱦᱤᱞᱳᱜ ᱜᱮ ᱟᱵᱚ ᱫᱷᱚᱨᱚᱢ ᱠᱳᱰ ᱵᱚ ᱧᱟᱢᱟ, ᱮᱱ ᱦᱤᱞᱳᱜ ᱜᱮ ᱟᱵᱚ ᱵᱚ ᱟᱹᱭᱠᱟᱹᱣᱟ᱾ ᱛᱮᱦᱮᱧ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱛᱮᱦᱮᱧ ᱵᱟᱲᱟᱭᱟᱭ ᱵᱷᱟᱨᱚᱛ ᱥᱚᱨᱠᱟᱨ, ᱡᱩᱫᱤ ᱱᱩᱠᱩ ᱟᱹᱫᱤᱢ ᱠᱚ, ᱟᱹᱫᱤᱵᱟᱹᱥᱤ ᱠᱚ ᱛᱟᱞᱟᱨᱮ ᱡᱩᱫᱤ ᱛᱮᱦᱮᱧ ᱨᱟᱥᱴᱨᱚᱯᱚᱛᱤ ᱵᱟᱵᱚ ᱵᱮᱱᱟᱣ ᱠᱚᱣᱟ, ᱛᱟᱦᱞᱮ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱱᱩᱠᱩ ᱥᱟᱢᱲᱟᱣ ᱫᱚ ᱢᱩᱥᱠᱤᱞ ᱜᱮᱭᱟ᱾ ᱪᱮᱫᱟᱜ ᱵᱟᱝᱜᱟᱞᱤ ᱠᱚ ᱵᱟᱝᱜᱟᱞ, ᱩᱲᱤᱥᱥᱟ ᱠᱚ ᱩᱲᱤᱭᱟᱹ, ᱯᱟᱧᱡᱟᱵᱤ ᱠᱚ ᱯᱟᱧᱡᱟᱵ, ᱚᱱᱠᱟᱜᱮ ᱮᱱᱟᱝ ᱢᱤᱫᱴᱟᱝ ᱜᱚᱢᱠᱮ ᱞᱟᱹᱭ ᱫᱟᱭ, ᱟᱵᱚ ᱫᱚ ᱪᱮᱫ ᱞᱮᱠᱟ ᱨᱮᱵᱚᱱ ᱵᱟᱯᱞᱟᱜ ᱠᱟᱱᱟ, ᱵᱟᱯᱞᱟ ᱨᱮᱭᱟᱜ ᱟᱹᱨᱤᱪᱟᱹᱞᱤ ᱚᱠᱟ ᱞᱮᱠᱟ, ᱱᱚᱰᱮ ᱵᱚ ᱫᱚᱨᱵᱟᱨ ᱵᱤᱪᱟᱹᱨ ᱨᱮᱭᱟᱜ ᱥᱤᱠᱮ᱾ ᱢᱮᱱᱠᱷᱟᱱ ᱵᱟᱲᱟᱭ ᱠᱟᱜ ᱯᱮ ᱡᱮ ᱥᱚᱝᱵᱤᱫᱷᱟᱱ ᱨᱮᱭᱟᱜ ᱟᱨᱴᱤᱠᱮᱞ 13 ᱨᱮ ᱯᱨᱚᱵᱷᱤᱡᱚᱱ ᱢᱮᱱᱟᱜᱼᱟ, ᱟᱹᱫᱤᱵᱟᱹᱥᱤ ᱠᱚᱫᱚ ᱴᱨᱮᱰᱤᱥᱚᱱᱟᱞ ᱯᱚᱨᱚᱢᱯᱚᱨᱟ ᱚᱱᱟ ᱢᱟᱱᱚᱛ ᱢᱮᱱᱟᱜᱼᱟ, ᱢᱮᱱᱠᱷᱟᱱ ᱠᱳᱨᱴ ᱠᱟᱪᱷᱟᱨᱤ ᱨᱮ ᱟᱵᱚ ᱫᱚ ᱠᱟᱥᱴᱚᱢᱟᱨᱤ ᱞᱚ ᱫᱚ ᱢᱟᱱᱟᱣ ᱵᱟᱹᱱᱩᱜᱼᱟ᱾ ᱪᱮᱫᱟᱜ ᱵᱟᱹᱱᱩᱜᱼᱟ? ᱛᱮᱦᱮᱧ ᱦᱤᱱᱫᱩ ᱠᱳᱰ ᱵᱤᱞ ᱢᱮᱱᱟᱜᱼᱟ, ᱢᱟᱱᱚᱛ ᱫᱚ ᱧᱟᱢ ᱟᱠᱟᱫ, ᱠᱳᱨᱴ ᱨᱮ, ᱠᱟᱪᱷᱟᱨᱤ ᱨᱮ, ᱛᱷᱟᱱᱟ ᱨᱮ, ᱯᱩᱞᱤᱥ ᱨᱮ, ᱦᱟᱭ ᱠᱳᱨᱴ ᱨᱮ, ᱥᱩᱯᱨᱤᱢ ᱠᱳᱨᱴ ᱨᱮ, ᱩᱱᱠᱩ ᱫᱚ ᱦᱤᱱᱫᱩ ᱠᱳᱰ ᱵᱤᱞ, ᱚᱱᱟ ᱫᱚ ᱠᱟᱹᱱᱩᱱ ᱯᱟᱥ ᱟᱠᱟᱱᱟ, ᱥᱴᱮᱴ ᱮ ᱢᱟᱱᱟᱣᱟ, ᱥᱮᱱᱴᱨᱟᱞ ᱜᱚᱨᱢᱮᱱᱴ ᱮ ᱯᱟᱥ ᱟᱠᱟᱫ᱾ ᱛᱮᱦᱮᱧ ᱢᱩᱥᱞᱤᱢ ᱠᱚᱣᱟᱜ ᱢᱮᱨᱮᱡᱽ ᱮᱠᱴ ᱢᱮᱱᱟᱜᱼᱟ, ᱥᱚᱨᱤ, ᱤᱥᱟᱹᱭ ᱠᱚᱣᱟᱜ ᱢᱮᱨᱮᱡᱽ ᱮᱠᱴ ᱢᱮᱱᱟᱜᱼᱟ᱾ ᱤᱥᱟᱹᱭ ᱠᱨᱤᱥᱪᱟᱱ ᱠᱚᱫᱚ ᱢᱮᱨᱮᱡᱽ ᱮᱠᱴ ᱨᱮ ᱚᱞ ᱟᱠᱟᱱᱟ, ᱵᱤᱦᱟ, ᱵᱟᱯᱞᱟ, ᱵᱷᱟᱸᱰᱟᱱ, ᱠᱩᱰᱟᱹᱱ, ᱡᱚᱛᱚᱣᱟᱜ ᱦᱚᱲ ᱠᱚ ᱛᱚᱯᱟ ᱠᱚᱣᱟ, ᱪᱮᱫ ᱠᱚ ᱢᱚᱱᱛᱚᱨᱟ, ᱚᱱᱟᱨᱮ ᱵᱟᱭᱵᱮᱞ ᱨᱮ ᱢᱮᱱᱟᱜᱼᱟ᱾ ᱢᱮᱱᱠᱷᱟᱱ ᱟᱵᱚ ᱫᱚ ᱜᱚᱢᱠᱮ ᱵᱚᱭᱦᱟ ᱢᱟ ᱟᱸᱡᱚᱢ ᱯᱮ, ᱟᱵᱚᱣᱟᱜ ᱢᱟ ᱠᱟᱥᱴᱚᱢᱟᱨᱤ ᱞᱚ ᱵᱟᱹᱱᱩᱜᱼᱟ, ᱢᱩᱥᱞᱤᱢ ᱯᱟᱨᱥᱚᱱᱟᱞ ᱞᱚ ᱢᱮᱱᱟᱜᱼᱟ, ᱤᱥᱟᱹᱭ ᱢᱮᱨᱮᱡᱽ ᱮᱠᱴ ᱢᱮᱱᱟᱜᱼᱟ, ᱦᱤᱱᱫᱩ ᱠᱳᱰ ᱵᱤᱞ ᱢᱮᱱᱟᱜᱼᱟ, ᱢᱮᱱᱠᱷᱟᱱ ᱤᱥᱟᱹᱭ ᱫᱚ ᱩᱠᱩᱨ ᱟᱵᱚ ᱢᱟ ᱵᱟᱹᱱᱩᱜ ᱟᱹᱱᱤᱡ᱾ ᱴᱨᱟᱭᱵᱮᱞ ᱠᱟᱥᱴᱚᱢᱟᱨᱤ ᱞᱚ, ᱟᱹᱫᱤᱵᱟᱹᱥᱤᱭᱟᱜ ᱡᱟᱹᱛᱤᱭᱟᱹᱨᱤ ᱱᱚᱣᱟ ᱢᱟᱱᱚᱛ ᱵᱟᱹᱱᱩᱜᱼᱟ᱾ ᱯᱚᱨᱚᱵᱽ ᱯᱩᱱᱟᱹᱭ ᱪᱷᱩᱴᱤ ᱪᱮᱫᱟᱜ ᱵᱟᱹᱱᱩᱜᱼᱟ? ᱦᱳᱞᱤ ᱨᱮ ᱪᱷᱩᱴᱤ ᱢᱮᱱᱟᱜᱼᱟ, ᱫᱩᱨᱜᱟ ᱯᱩᱡᱟ ᱨᱮ ᱪᱷᱩᱴᱤ, ᱠᱟᱞᱤ ᱯᱩᱡᱟ ᱨᱮ ᱪᱷᱩᱴᱤ, ᱤᱫ ᱨᱮ ᱢᱩᱥᱚᱞᱢᱟᱱᱟᱜ ᱪᱷᱩᱴᱤ, ᱜᱩᱰ ᱯᱷᱨᱟᱭᱰᱮ ᱨᱮ ᱚᱱᱟ ᱠᱨᱤᱥᱪᱟᱱ ᱠᱚᱣᱟᱜ ᱪᱷᱩᱴᱤ᱾ ᱟᱯᱮ ᱞᱟᱹᱭ ᱯᱮ, ᱚᱠᱟ ᱯᱚᱨᱚᱵᱽ ᱯᱩᱱᱟᱹᱭ ᱨᱮ ᱥᱟᱱᱛᱟᱲ ᱠᱚᱣᱟᱜ ᱫᱚ ᱪᱷᱩᱴᱤ? ᱛᱮᱦᱮᱧ ᱡᱚᱛᱚ ᱠᱚ ᱚᱞᱮᱭᱟ ᱱᱟᱜᱟᱢ ᱨᱮ, ᱥᱠᱩᱞ ᱠᱚᱞᱮᱡᱽ ᱨᱮ ᱯᱚᱲᱦᱟᱣ᱾ ᱛᱮᱦᱮᱧ ᱥᱤᱫᱩ ᱠᱟᱹᱱᱩᱣᱟᱜ ᱱᱟᱜᱟᱢ ᱨᱮ ᱯᱚᱲᱦᱟᱣ ᱵᱟᱝ ᱦᱩᱭᱩᱜ ᱠᱟᱱᱟ᱾ ᱵᱟᱵᱟ ᱛᱤᱞᱠᱟᱹ ᱢᱟᱹᱡᱷᱤ ᱪᱮᱫᱟᱜ ᱮ ᱞᱟᱹᱲᱦᱟᱹᱭ ᱞᱮᱱᱟ, ᱥᱠᱩᱞ ᱥᱤᱞᱮᱵᱟᱥ ᱨᱮ ᱵᱟᱹᱱᱩᱜ ᱟᱹᱱᱤᱡ᱾ ᱱᱚᱣᱟ ᱠᱷᱚᱱᱟᱜ ᱫᱩᱠ ᱠᱟᱛᱷᱟ ᱪᱮᱫ ᱦᱩᱭ ᱫᱟᱲᱮᱭᱟᱜᱼᱟ? ᱯᱟᱨᱞᱟᱢᱮᱱᱴ ᱨᱮ ᱟᱵᱚᱨᱮᱱ 47 MP ᱢᱮᱱᱟᱜ ᱠᱚᱣᱟ ᱟᱹᱫᱤᱵᱟᱹᱥᱤ᱾ ᱛᱮᱦᱮᱧ ᱵᱩᱨᱩ ᱨᱮ ᱡᱩᱫᱤ ᱢᱤᱫᱴᱟᱝ ᱛᱩᱭᱩᱭ ᱦᱩᱣᱟᱹ ᱦᱩᱣᱟᱹᱭ ᱨᱟᱜᱟ, ᱮᱠᱷᱟᱱ ᱡᱚᱛᱚ ᱵᱩᱨᱩ ᱨᱮᱱ ᱛᱩᱭᱩ ᱫᱚ ᱦᱩᱣᱟᱹ ᱠᱟ, ᱦᱩᱣᱟᱹ ᱠᱟ, ᱦᱩᱣᱟᱹ ᱠᱟ, ᱠᱟ ᱦᱩᱣᱟᱹ, ᱱᱩᱠᱩ ᱦᱤᱱᱫᱤ ᱛᱮᱠᱚ ᱦᱩᱣᱟᱹ ᱦᱩᱣᱟᱹᱜᱼᱟ᱾ ᱠᱟ ᱦᱩᱣᱟᱹ, ᱦᱤᱱᱫᱤ᱾ ᱦᱩᱣᱟᱹ ᱠᱟ, ᱵᱷᱳᱡᱽᱯᱩᱨᱤ᱾ ᱠᱟ ᱦᱩᱣᱟᱹ, ᱵᱷᱳᱡᱽᱯᱩᱨᱤ᱾ ᱦᱩᱣᱟᱹ ᱠᱟ, ᱦᱤᱱᱫᱤ᱾ ᱛᱩᱭᱩ ᱦᱚᱸ ᱵᱷᱳᱡᱽᱯᱩᱨᱤ ᱛᱮᱠᱚ ᱨᱚᱲᱮᱭᱟ᱾ ᱛᱩᱭᱩ ᱥᱟᱱᱟᱢ ᱟᱠᱚᱣᱟᱜ ᱵᱷᱟᱥᱟ ᱛᱮᱠᱚ ᱨᱚᱲᱮᱭᱟ᱾ ᱵᱟᱹᱨᱩᱰᱟᱝ ᱱᱤᱡᱮᱨᱟᱜ ᱵᱷᱟᱥᱟ ᱠᱚ ᱨᱚᱲᱮᱭᱟ᱾ ᱵᱟᱹᱨᱩᱰᱟᱝ ᱤᱧ ᱟᱸᱡᱚᱢ ᱟᱠᱟᱫ ᱠᱚᱣᱟ, ᱵᱟᱨᱭᱟ ᱵᱷᱟᱥᱟ ᱛᱮᱠᱚ ᱨᱚᱲᱟ᱾ ᱢᱤᱫᱴᱟᱝ ᱵᱟᱹᱨᱩᱰᱟᱝ ᱡᱟᱹᱯᱩᱫ ᱫᱤᱱ ᱨᱮ ᱰᱚᱵᱷᱟᱜ ᱠᱷᱚᱱ ᱨᱟᱜ ᱮᱦᱚᱵ ᱠᱮᱭᱟ, "ᱪᱮᱫ ᱩᱫ?" ᱢᱤᱫᱴᱟᱝ ᱵᱟᱹᱨᱩᱰᱟᱝ ᱮ ᱞᱟᱹᱭᱟ, "ᱢᱟᱫ ᱩᱫ᱾" "ᱪᱮᱫ ᱩᱫ?" "ᱢᱟᱫ ᱩᱫ᱾" ᱥᱟᱱᱛᱟᱲ ᱛᱮ ᱵᱟᱹᱨᱩᱰᱟᱝ ᱠᱚ ᱨᱚᱯᱚᱲᱟ᱾ ᱟᱸᱡᱚᱢ ᱟᱠᱟᱫ ᱯᱮ ᱥᱮ ᱵᱟᱝ? ᱵᱟᱹᱨᱩᱰᱟᱝ, ᱞᱟᱹᱴᱩ ᱞᱟᱹᱴᱩ ᱨᱚᱴᱮ, "ᱪᱮᱫ ᱩᱫ?" "ᱢᱟᱫ ᱩᱫ᱾" "ᱪᱮᱫ ᱩᱫ?" "ᱢᱟᱫ ᱩᱫ᱾" "ᱪᱮᱫ ᱩᱫ?" "ᱢᱟᱫ ᱩᱫ᱾" ᱵᱟᱹᱨᱩᱰᱟᱝ ᱱᱤᱡᱮ ᱨᱮᱭᱟᱜ ᱥᱟᱱᱛᱟᱲ ᱛᱮᱠᱚ ᱨᱚᱲᱟ᱾ ᱟᱨ ᱵᱟᱹᱨᱩᱰᱟᱝ ᱤᱝᱞᱤᱥ ᱛᱮᱠᱚ ᱨᱚᱲᱟ᱾ ᱴᱮᱨᱤᱠᱚᱴ, ᱯᱮᱱᱴ ᱥᱟᱨᱴ, ᱴᱮᱨᱤᱠᱚᱴ, ᱯᱮᱱᱴ ᱥᱟᱨᱴ᱾ ᱵᱟᱹᱨᱩᱰᱟᱝ ᱴᱮᱨᱤᱠᱚᱴ ᱯᱮᱱᱴ ᱥᱟᱨᱴ ᱠᱚ ᱨᱚᱲᱮᱜᱼᱟ᱾ ᱟᱨ ᱟᱵᱚ ᱫᱚ ᱱᱚᱰᱮ ᱥᱟᱱᱛᱟᱲ ᱛᱮᱵᱚ ᱨᱚᱲᱮᱜᱼᱟ, ᱵᱷᱟᱥᱚᱱᱮᱜᱼᱟ ᱵᱚ᱾ ᱚᱱᱟ ᱠᱷᱟᱹᱛᱤᱨ ᱛᱮ ᱟᱵᱚ ᱟᱹᱰᱤᱜᱟᱱ ᱚᱱᱚᱞᱤᱭᱟᱹ ᱫᱷᱚᱨᱚᱢ ᱤᱫᱤ ᱠᱟᱛᱮ ᱠᱚ ᱨᱚᱲ ᱠᱮᱫ᱾ ᱵᱟᱝᱜᱟᱞ ᱨᱮ ᱨᱚᱲ ᱨᱚᱲ ᱛᱮ ᱵᱩᱡᱷᱟᱹᱣ ᱛᱮᱞᱮ ᱢᱩᱥᱠᱤᱞ ᱪᱟᱵᱟᱭᱮᱱᱟ᱾ ᱞᱟᱲᱟᱣ ᱞᱟᱲᱟᱣ ᱛᱤᱧ ᱯᱟᱹᱰᱩ ᱪᱟᱵᱟᱭᱮᱱᱟ᱾ ᱫᱤᱥᱚᱢ ᱫᱟᱬᱟ ᱫᱟᱬᱟ ᱛᱤᱧ ᱯᱟᱹᱰᱩ ᱪᱟᱵᱟᱭᱮᱱᱟ᱾ ᱵᱚᱦᱚᱜ ᱩᱵ ᱦᱚᱸ ᱯᱟᱹᱰᱩᱭᱮᱱᱟ ᱟᱨ ᱞᱟᱲᱟᱭ ᱞᱟᱲᱟᱭ ᱛᱤᱧ ᱯᱟᱹᱰᱩᱭᱮᱱᱟ᱾ ᱢᱤᱫᱴᱟᱝ ᱫᱷᱚᱨᱚᱢ ᱱᱚᱰᱮ ᱨᱟᱭ ᱛᱚᱞᱚᱜ ᱢᱟ᱾ ᱡᱮᱢᱚᱱ ᱠᱨᱤᱥᱪᱟᱱ ᱠᱚᱣᱟᱜ ᱵᱟᱭᱵᱮᱞ ᱯᱩᱨᱟᱹ ᱤᱱᱰᱤᱭᱟ ᱣᱟᱨᱞᱰ ᱨᱮ ᱠᱨᱤᱥᱪᱟᱱ ᱠᱚᱣᱟᱜ ᱢᱤᱫᱴᱟᱝ ᱵᱟᱭᱵᱮᱞ ᱛᱮ ᱵᱤᱥᱥᱚ ᱨᱤᱱ ᱤᱥᱟᱹᱭ ᱟᱹᱫᱤᱵᱟᱹᱥᱤ ᱠᱚ ᱪᱟᱞᱟᱜ ᱠᱟᱱᱟ᱾ ᱦᱤᱱᱫᱩ ᱠᱚᱣᱟᱜ ᱜᱤᱛᱟ, ᱨᱟᱢᱟᱭᱚᱱ, ᱢᱚᱦᱟᱵᱷᱟᱨᱚᱛ, ᱨᱤᱜᱽᱵᱮᱫ, ᱵᱮᱫ ᱥᱟᱥᱛᱨᱚ ᱠᱚ ᱪᱟᱞᱟᱣᱮᱜᱼᱟ᱾ ᱵᱟᱨᱭᱟ ᱫᱚ ᱵᱟᱹᱱᱩᱜᱼᱟ ᱜᱤᱛᱟᱹ ᱫᱚ, ᱢᱤᱫᱴᱟᱝ ᱜᱮ ᱜᱤᱛᱟᱹ ᱦᱤᱱᱫᱩ ᱠᱚᱣᱟᱜ᱾ ᱢᱩᱥᱚᱞᱢᱟᱱ ᱠᱚᱣᱟᱜ ᱢᱤᱫᱴᱟᱝ ᱜᱮ ᱠᱩᱨᱟᱱ, ᱵᱟᱨᱭᱟ ᱠᱩᱨᱟᱱ ᱫᱚ ᱵᱟᱝ ᱜᱮ᱾ ᱯᱩᱨᱟᱹ ᱣᱟᱨᱞᱰ ᱨᱮ, ᱵᱤᱥᱥᱚ ᱨᱮ, ᱡᱮᱜᱮᱛ ᱡᱟᱠᱟᱛ ᱢᱩᱥᱚᱞᱢᱟᱱ ᱠᱚᱫᱚ ᱢᱤᱫᱴᱟᱝ ᱠᱩᱨᱟᱱ᱾ ᱟᱵᱚ ᱫᱚ ᱱᱟᱱᱟ ᱢᱩᱱᱤ, ᱱᱟᱱᱟ ᱢᱚᱛ᱾ ᱩᱱᱤ ᱵᱷᱟᱥᱚᱱ ᱠᱮᱫᱟᱭ, ᱱᱩᱭ ᱵᱷᱟᱥᱚᱱ ᱠᱮᱫᱟᱭ, ᱩᱱᱤ ᱚᱞ ᱠᱮᱫᱟᱭ, ᱱᱩᱭ ᱨᱚᱲ ᱠᱮᱫᱟᱭ, ᱪᱟᱵᱟᱭᱮᱱᱟ ᱥᱚᱢᱢᱮᱞᱚᱱ, ᱢᱤᱫᱩᱱ ᱠᱷᱚᱛᱚᱢ᱾ ᱚᱱᱠᱟ ᱟᱞᱚ ᱦᱩᱭᱩᱜ ᱢᱟ᱾ ᱡᱟᱦᱟᱸᱭ ᱜᱮ ᱫᱷᱚᱨᱚᱢ ᱵᱟᱠᱷᱨᱟ ᱛᱮᱧ ᱱᱮᱦᱚᱨ ᱯᱮᱭᱟ, ᱟᱹᱯᱤᱞ ᱯᱮᱭᱟ, ᱵᱤᱱᱛᱤ ᱤᱧᱟᱹᱜ, ᱡᱟᱦᱟᱸᱭ ᱜᱮ ᱱᱚᱣᱟ ᱛᱮᱦᱮᱧ ᱵᱚᱪᱷᱚᱨ ᱵᱚᱪᱷᱚᱨ ᱠᱟᱨᱛᱤᱠ ᱠᱩᱱᱟᱹᱢᱤ, ᱱᱚᱣᱟ ᱠᱟᱨᱛᱤᱠ ᱠᱩᱱᱟᱹᱢᱤ ᱞᱩᱜᱩ ᱵᱟᱵᱟ ᱴᱷᱮᱱ ᱵᱚ ᱡᱟᱣᱨᱟᱜ ᱠᱟᱱᱟ᱾ ᱦᱤᱡᱩᱜ ᱠᱟᱱ ᱥᱮᱨᱢᱟ ᱫᱚ ᱢᱤᱫᱴᱟᱝ ᱠᱚᱢᱤᱴᱤ ᱵᱮᱱᱟᱜ ᱢᱟ, ᱚᱱᱟ ᱞᱟᱦᱟᱛᱮ ᱫᱚᱨᱵᱟᱨ ᱵᱤᱪᱟᱹᱨ ᱦᱩᱭᱩᱜ ᱢᱟ᱾ ᱱᱚᱰᱮ ᱞᱩᱜᱩ ᱵᱟᱵᱟ ᱫᱚᱨᱵᱟᱨ ᱪᱟᱹᱴᱟᱹᱱᱤ ᱨᱮ ᱥᱮᱫᱟᱭ ᱦᱟᱲᱟᱢ ᱠᱚ, ᱦᱟᱯᱲᱟᱢ ᱠᱚ ᱱᱚᱰᱮ 12 ᱥᱤᱧ 12 ᱧᱤᱫᱟᱹ ᱥᱮ 12 ᱵᱚᱪᱷᱚᱨ ᱱᱚᱰᱮ ᱱᱚᱣᱟ ᱫᱚᱨᱵᱟᱨ ᱪᱟᱹᱴᱟᱹᱱᱤ ᱨᱮ ᱦᱩᱲᱩ ᱠᱚ ᱩᱴᱩᱢ ᱞᱮᱫᱟ, ᱪᱟᱣᱞᱮ ᱞᱮᱫᱟ ᱠᱚ, ᱫᱟᱠᱟ ᱢᱟᱹᱲᱤ ᱠᱚ ᱡᱚᱢ ᱞᱮᱫᱟ ᱟᱨ ᱨᱟᱭ ᱨᱤᱛᱤ ᱠᱚ ᱛᱚᱞ ᱟᱠᱟᱫ᱾ ᱢᱤᱫᱴᱟᱝ ᱫᱚᱨᱠᱟᱨᱚᱜ ᱠᱟᱱᱟ ᱟᱵᱚ ᱟᱹᱫᱤᱢ ᱠᱚᱣᱟᱜ ᱠᱷᱮᱨᱣᱟᱞ ᱵᱚᱝᱥᱚ ᱡᱮ ᱠᱟᱥᱴᱚᱢᱟᱨᱤ ᱞᱚ, ᱡᱟᱱᱟᱢ, ᱪᱷᱩᱛ ᱪᱷᱟᱹᱴᱭᱟᱹᱨ, ᱵᱤᱦᱟᱹ ᱵᱟᱯᱞᱟ, ᱞᱩᱛᱩᱨ ᱯᱟᱹᱴᱤ, ᱵᱷᱟᱸᱰᱟᱱ ᱠᱩᱰᱟᱹᱱ, ᱵᱚᱸᱜᱟ ᱵᱩᱨᱩ, ᱚᱱᱟ ᱠᱟᱥᱴᱚᱢᱟᱨᱤ ᱞᱚ ᱵᱮᱱᱟᱣ ᱟᱵᱚ, ᱵᱮᱱᱟᱣ ᱛᱟᱵᱚᱱ ᱯᱮ᱾ ᱟᱨ ᱱᱚᱰᱮ ᱠᱷᱚᱱ ᱯᱟᱹᱨᱤᱛ ᱯᱮ, ᱢᱤᱫᱴᱟᱝ ᱨᱟᱭ ᱨᱤᱛᱤ ᱛᱮ ᱵᱷᱟᱨᱚᱛ ᱡᱟᱠᱟᱛ, ᱫᱷᱟᱹᱨᱛᱤ ᱡᱟᱠᱟᱛ ᱥᱟᱱᱛᱟᱲ ᱠᱚ ᱮᱞᱟᱜ ᱛᱟᱵᱚᱱ ᱯᱮ, ᱛᱚᱵᱮ ᱮᱱᱟᱝ ᱜᱮ ᱟᱵᱚᱣᱟᱜ ᱡᱟᱹᱛᱤ ᱟᱨ ᱫᱷᱚᱨᱚᱢ ᱵᱟᱧᱪᱟᱜ ᱛᱟᱵᱚᱱᱟ᱾ ᱟᱨ ᱦᱟᱱᱤ ᱵᱟᱝᱜᱟᱞ ᱨᱮ ᱚᱸᱰᱮ ᱥᱟᱹᱨᱤ ᱫᱷᱚᱨᱚᱢ, ᱩᱲᱤᱥᱥᱟ ᱨᱮ ᱥᱟᱨᱱᱟ ᱫᱷᱚᱨᱚᱢ, ᱡᱷᱟᱲᱠᱷᱚᱸᱰ ᱨᱮ ᱥᱟᱨᱱᱟ ᱫᱷᱚᱨᱚᱢ, ᱥᱟᱱᱛᱟᱞ ᱯᱚᱨᱜᱚᱱᱟ ᱨᱮ ᱵᱤᱫᱤᱱ ᱫᱷᱚᱨᱚᱢ, ᱟᱨᱚ ᱚᱫᱚᱠ ᱠᱚᱫᱚ ᱡᱩᱜᱽ ᱰᱟᱦᱟᱨ, ᱟᱨ ᱡᱮ ᱡᱟᱦᱟᱨ ᱰᱟᱦᱟᱨ, ᱢᱚᱦᱰᱟ ᱠᱟᱱᱟᱢ ᱡᱮ ᱡᱟᱦᱟᱨ ᱰᱟᱦᱟᱨ᱾ ᱟᱫᱚᱢ ᱠᱚᱫᱚ ᱡᱩᱜᱽ ᱰᱟᱦᱟᱨ, ᱟᱫᱚᱢ ᱠᱚᱫᱚ ᱱᱚᱝᱠᱟ ᱛᱮᱫᱚ ᱫᱷᱚᱨᱚᱢ ᱠᱳᱰ ᱫᱚ ᱚᱠᱚᱭ ᱚᱠᱟᱨᱮ ᱮᱢᱟ ᱵᱚᱱᱟ? ᱢᱤᱫᱴᱟᱝ ᱫᱷᱚᱨᱚᱢ ᱱᱚᱰᱮ ᱨᱟᱭ ᱛᱚᱞᱚᱜ ᱢᱟ ᱞᱩᱜᱩ ᱵᱟᱵᱟ ᱴᱷᱮᱡ, ᱛᱚᱵᱮ ᱮᱱᱟᱝ ᱜᱮ ᱱᱚᱣᱟ ᱡᱟᱣᱨᱟᱜ ᱨᱮᱭᱟᱜ ᱵᱚᱸᱜᱟ ᱵᱩᱨᱩ ᱫᱚ ᱥᱟᱨᱛᱷᱚᱠᱚᱜᱼᱟ, ᱟᱨ ᱛᱚᱵᱮ ᱮᱱᱟᱝ ᱜᱮ ᱟᱵᱚᱣᱟᱜ ᱢᱟᱹᱱ ᱟᱨ ᱥᱚᱢᱢᱟᱱ ᱵᱟᱲᱦᱟᱜᱼᱟ᱾ ᱢᱤᱫᱴᱟᱝ ᱫᱷᱚᱨᱚᱢ ᱠᱳᱰ, ᱢᱤᱫᱴᱟᱝ ᱫᱷᱚᱨᱚᱢ ᱠᱳᱰ᱾ ᱟᱨ ᱟᱵᱚᱨᱮᱱ ᱜᱮ ᱨᱟᱥᱴᱨᱚᱯᱚᱛᱤ, ᱟᱹᱞᱤᱧ ᱯᱨᱤᱛᱷᱤᱵᱤ ᱢᱟᱹᱡᱷᱤ ᱴᱷᱮᱱᱤᱧ ᱱᱮᱦᱚᱨᱟ, ᱞᱩᱜᱩᱵᱩᱨᱩ ᱜᱷᱟᱱᱴᱟᱵᱟᱲᱤ ᱠᱚᱢᱤᱴᱤ ᱴᱷᱮᱡ ᱴᱷᱟᱹᱣᱠᱟᱹᱭ ᱯᱮ ᱟᱨ ᱫᱤᱞᱞᱤ ᱪᱚᱞᱚ, ᱫᱤᱞᱞᱤ ᱪᱚᱞᱚ, ᱡᱚᱛᱚ ᱟᱹᱫᱤᱵᱟᱹᱥᱤ ᱫᱤᱞᱞᱤ ᱪᱚᱞᱚ᱾ ᱟᱨ ᱨᱟᱥᱴᱨᱚᱯᱚᱛᱤ ᱵᱚ ᱢᱮᱛᱟᱭᱟ ᱡᱮ ᱥᱟᱱᱛᱟᱲ ᱵᱷᱟᱥᱟ ᱮᱭᱤᱴ ᱥᱤᱰᱩᱞ ᱵᱷᱟᱨᱚᱛ ᱫᱤᱥᱚᱢ ᱨᱮ ᱞᱟᱹᱜᱩᱜ ᱢᱟ ᱟᱨ ᱚᱱᱟ ᱱᱳᱴ ᱨᱮ ᱴᱟᱠᱟ ᱨᱮ ᱚᱞᱚᱜ ᱢᱟ, ᱥᱴᱮᱥᱚᱱ ᱠᱷᱚᱱ ᱩᱪᱷᱟᱹᱱᱚᱜ ᱢᱟ, ᱨᱮᱞᱣᱮ ᱥᱴᱮᱥᱚᱱ ᱠᱷᱚᱱ, ᱨᱮᱰᱤᱭᱳ ᱥᱴᱮᱥᱚᱱ ᱠᱷᱚᱱᱟᱜ, ᱟᱨ ᱜᱚᱴᱟ ᱜᱮ ᱱᱚᱣᱟ ᱜᱮ ᱥᱟᱱᱛᱟᱲ ᱵᱷᱟᱥᱟ ᱨᱮᱭᱟᱜ ᱚᱞ ᱪᱤᱠᱤ ᱚᱞᱚᱜ ᱢᱟ ᱟᱨ ᱥᱟᱱᱛᱟᱲ ᱨᱚᱲ ᱛᱮ ᱟᱲᱟᱝ ᱫᱚ ᱨᱟᱲᱟᱝ ᱨᱟᱲᱟᱝ ᱟᱸᱡᱚᱢᱚᱜ ᱢᱟ᱾ ᱪᱚᱞᱚ ᱫᱤᱞᱞᱤ ᱟᱨ ᱥᱟᱨᱱᱟ ᱫᱷᱚᱨᱚᱢ ᱠᱳᱰ ᱮᱢᱟ ᱞᱮᱢᱮ, ᱠᱟᱥᱴᱚᱢᱟᱨᱤ ᱞᱚ ᱵᱟᱛᱟᱣ ᱢᱮ᱾ ᱱᱚᱣᱟ ᱡᱟᱣᱨᱟ ᱨᱮᱭᱟᱜ ᱩᱫᱽᱫᱮᱥᱥᱚ ᱫᱚ ᱛᱚᱵᱮ ᱜᱮ ᱥᱟᱨᱛᱷᱚᱠ ᱫᱟᱲᱮᱭᱟᱜᱼᱟ᱾ ᱵᱮᱥᱤ ᱵᱟᱹᱧ ᱨᱚᱲᱟ, ᱱᱤᱭᱟᱹ ᱜᱤᱧ ᱢᱮᱱᱟ, ᱵᱚᱪᱷᱚᱨ ᱵᱚᱪᱷᱚᱨ ᱯᱮ ᱦᱤᱡᱩᱜ ᱠᱟᱱᱟ, ᱱᱚᱰᱮ ᱫᱟᱱ ᱫᱚᱠᱷᱤᱱᱟ ᱮᱢ ᱛᱟᱵᱚᱱ ᱯᱮ, 10 ᱴᱟᱠᱟ ᱠᱟᱛᱮ᱾ ᱞᱩᱜᱩᱵᱩᱨᱩ ᱜᱷᱟᱱᱴᱟ ᱵᱟᱲᱤ ᱨᱮᱭᱟᱜ ᱪᱤᱛᱟᱹᱨ ᱵᱮᱱᱟᱣ ᱟᱠᱟᱱᱟ᱾ ᱤᱧ ᱫᱚᱧ ᱵᱚᱦᱱᱤ ᱠᱮᱫ ᱛᱟᱵᱚᱱᱟ, 500 ᱴᱟᱠᱟᱧ ᱮᱢ ᱟᱠᱟᱫᱼᱟ᱾ ᱡᱟᱦᱟᱸᱭ ᱜᱮ ᱟᱯᱮ ᱫᱟᱱᱤ ᱯᱩᱨᱩᱥ ᱢᱮᱱᱟᱜ ᱯᱮᱭᱟ, 10 ᱴᱟᱠᱟ ᱫᱚ ᱟᱹᱰᱤ ᱢᱟᱨᱟᱝ ᱫᱚ ᱵᱟᱝ ᱠᱟᱱᱟ᱾ ᱠᱚᱨᱳᱲ ᱠᱚᱨᱳᱲ ᱴᱟᱠᱟ ᱮᱢ ᱠᱟᱛᱮ ᱱᱩᱠᱩ ᱦᱤᱱᱫᱩ ᱠᱚ ᱨᱟᱢ ᱢᱚᱱᱫᱤᱨ ᱚᱡᱳᱫᱽᱫᱷᱟ ᱠᱚ ᱵᱮᱱᱟᱣ ᱫᱟᱲᱮᱭᱟᱜᱼᱟ᱾ ᱠᱚᱨᱳᱲ ᱠᱚᱨᱳᱲ ᱴᱟᱠᱟ ᱮᱢ ᱠᱟᱛᱮ ᱠᱨᱤᱥᱪᱟᱱ ᱠᱚ ᱱᱩᱠᱩ ᱦᱟᱱᱟ ᱨᱳᱢ, ᱤᱴᱟᱞᱤ ᱨᱮᱭᱟᱜ ᱨᱳᱢ ᱨᱮ ᱚᱸᱰᱮ ᱫᱷᱚᱨᱚᱢ ᱨᱮᱭᱟᱜ ᱠᱮᱱᱫᱨᱚ ᱠᱚ ᱵᱮᱱᱟᱣ ᱫᱟᱲᱮᱭᱟᱜᱼᱟ᱾ ᱞᱟᱠᱷ ᱞᱟᱠᱷ ᱠᱚᱨᱳᱲ ᱠᱚᱨᱳᱲ ᱮᱢ ᱠᱟᱛᱮ ᱢᱩᱥᱚᱞᱢᱟᱱ ᱠᱚ ᱢᱚᱠᱠᱟ ᱢᱚᱫᱤᱱᱟ ᱨᱮ ᱦᱚᱡᱽ ᱡᱟᱛᱨᱟ ᱠᱚ ᱪᱟᱞᱟᱣ ᱫᱟᱲᱮᱭᱟᱜᱼᱟ᱾ ᱩᱱᱟᱹᱜ ᱴᱟᱠᱟ ᱠᱷᱚᱨᱪᱟ ᱠᱟᱛᱮ ᱞᱩᱜᱩᱵᱩᱨᱩ ᱜᱷᱟᱱᱴᱟ ᱵᱟᱲᱤ ᱵᱚᱪᱷᱚᱨ ᱯᱮ ᱥᱮᱴᱮᱨᱚᱜ ᱠᱟᱱᱟ᱾ ᱟᱯᱮ ᱠᱚᱢ ᱥᱮ ᱠᱚᱢ 10 ᱴᱟᱠᱟ, 20 ᱴᱟᱠᱟ, 100 ᱴᱟᱠᱟ ᱮᱢ ᱠᱟᱛᱮ ᱪᱟᱞᱟᱜ ᱯᱮ᱾ ᱱᱚᱣᱟ ᱜᱮ ᱫᱷᱚᱨᱚᱢ ᱰᱟᱠ, ᱞᱩᱜᱩ ᱵᱟᱵᱟᱣᱟᱜ ᱟᱥᱤᱥ᱾ ᱱᱚᱣᱟ ᱛᱮᱜᱮ ᱠᱤᱛᱟᱹᱵ ᱪᱷᱟᱯᱟᱜᱼᱟ, ᱱᱚᱣᱟ ᱛᱮᱜᱮ ᱟᱭᱳᱡᱚᱱᱚᱜᱼᱟ, ᱱᱚᱣᱟ ᱛᱮᱜᱮ ᱫᱷᱚᱨᱚᱢ ᱫᱟᱲᱮ ᱧᱟᱢᱚᱜᱼᱟ, ᱥᱟᱶᱦᱮᱫ ᱫᱟᱲᱮ ᱧᱟᱢᱚᱜᱼᱟ, ᱥᱟᱶᱛᱟ ᱫᱟᱲᱮ ᱧᱟᱢᱚᱜᱼᱟ, ᱟᱹᱨᱤᱪᱟᱹᱞᱤ ᱵᱟᱧᱪᱟᱜᱼᱟ, ᱰᱟᱦᱟᱨ ᱡᱩᱛ ᱰᱟᱦᱟᱨ ᱠᱷᱚᱱ ᱵᱮᱥ ᱰᱟᱦᱟᱨ ᱵᱚ ᱛᱟᱲᱟᱢᱟ᱾ ᱢᱟ ᱱᱤᱭᱟᱹ ᱠᱚ ᱢᱮᱱ ᱠᱟᱛᱮ ᱤᱧ ᱯᱟᱦᱴᱟ ᱠᱷᱚᱱ ᱥᱟᱱᱟᱢ ᱠᱚ ᱡᱚᱦᱟᱨ᱾